ᱫᱤᱱ ᱨᱮ ᱚᱠᱚᱭᱴᱟᱜ ᱠᱩᱲᱤ ᱱᱟᱦᱟᱜ ᱪᱮᱫ ᱞᱮᱠᱟ, ᱢᱟᱨᱤᱭᱟᱢ ᱦᱮᱢᱵᱨᱚᱢ, ᱱᱩᱠᱩ ᱫᱚ ᱪᱟᱵᱟ ᱜᱮᱭᱟ ᱠᱚ᱾ ᱱᱩᱠᱩ ᱫᱚ ᱚᱠᱟ ᱞᱮᱠᱟ ᱠᱟᱛᱮ ᱠᱩᱲᱤ ᱜᱤᱫᱽᱨᱟᱹ ᱠᱚ ᱞᱟᱡᱟ ᱯᱟᱲᱟ ᱵᱤᱪ ᱨᱮ ᱠᱚᱲᱟ ᱦᱚᱲᱟᱜ ᱡᱮ ᱠᱨᱤᱢᱤᱱᱟᱞ ᱢᱟᱭᱤᱱᱰ ᱠᱟᱱᱟ, ᱱᱩᱠᱩ ᱡᱮᱞ ᱠᱚ ᱪᱟᱞᱟᱜᱼᱟ, ᱥᱟᱵ ᱤᱫᱤ ᱠᱚᱣᱟ ᱠᱚ᱾ ᱛᱚ ᱱᱚᱣᱟ ᱢᱤᱫᱴᱟᱝ ᱫᱷᱟᱱᱫᱟ ᱠᱟᱱ ᱛᱟᱠᱚᱣᱟ ᱠᱚᱲᱟ ᱦᱚᱲᱟᱜ᱾ ᱦᱮᱞᱳ ᱡᱚᱛᱚ ᱠᱚ ᱡᱚᱦᱟᱨ, ᱪᱮᱫ ᱞᱮᱠᱟ ᱢᱮᱱᱟᱜ ᱯᱮᱭᱟ? ᱟᱥᱟᱭ ᱤᱧ ᱡᱚᱛᱚ ᱦᱚᱲ ᱱᱟᱯᱟᱭ ᱢᱮᱱᱟᱜ ᱯᱮᱭᱟ᱾ ᱛᱚ ᱜᱟᱛᱮ ᱠᱚ, finally professor and social activist Rajni Murmu ᱛᱟᱹᱠᱤᱱ ᱢᱟᱨᱤᱭᱟᱢ ᱦᱮᱢᱵᱨᱚᱢᱟᱜ ᱵᱷᱟᱭᱨᱟᱞ ᱵᱷᱤᱰᱤᱭᱳ ᱤᱫᱤ ᱠᱟᱛᱮ ᱢᱤᱫ ᱯᱷᱮᱥᱵᱩᱠ ᱞᱟᱭᱤᱵᱷ ᱵᱷᱤᱰᱤᱭᱳ ᱦᱚᱛᱮ ᱛᱮᱠᱤᱱ ᱞᱟᱹᱭ ᱦᱚᱪᱚ ᱟᱠᱟᱫ ᱡᱮ ᱢᱟᱨᱤᱭᱟᱢ ᱦᱮᱢᱵᱨᱚᱢ ᱞᱚᱜᱚᱱ ᱛᱮ ᱟᱢ ᱥᱟᱭᱵᱟᱨ ᱠᱨᱟᱭᱤᱢ ᱨᱮ ᱠᱚᱢᱯᱞᱮᱱ ᱢᱮ, ᱟᱨ ᱤᱧ ᱦᱚᱸ ᱱᱚᱣᱟ ᱤᱫᱤ ᱠᱟᱛᱮ ᱤᱧ ᱠᱚᱢᱯᱞᱮᱱ ᱟᱠᱟᱫᱟ, ᱟᱹᱰᱤ ᱩᱥᱟᱹᱨᱟ ᱜᱮ ᱱᱟᱦᱟᱜ ᱠᱚ ᱥᱟᱵᱚᱜᱼᱟ, ᱴᱷᱤᱠ ᱜᱮᱭᱟ᱾ ᱟᱨ ᱚᱱᱟ ᱥᱟᱶᱛᱮ ᱥᱟᱱᱛᱟᱞᱤ ᱭᱩᱴᱩᱵᱟᱨ ᱨᱳᱥᱴᱟᱨ ᱮᱱ ᱱᱤᱥᱟ ᱦᱟᱸᱥᱫᱟ ᱤᱫᱤ ᱠᱟᱛᱮ ᱟᱭᱢᱟ ᱠᱟᱛᱷᱟ ᱠᱚᱭ ᱞᱟᱹᱭ ᱟᱠᱟᱫᱟ, ᱛᱚ ᱱᱚᱣᱟ ᱵᱷᱤᱰᱤᱭᱳ ᱨᱮ ᱧᱮᱞ ᱛᱟᱵᱚᱱ ᱯᱮ᱾ ᱦᱮᱞᱳ, ᱡᱚᱦᱟᱨ ᱜᱮ ᱡᱚᱛᱚ ᱠᱚ᱾ ᱛᱚ ᱛᱮᱦᱮᱧ ᱵᱚᱱ ᱜᱟᱞᱢᱟᱨᱟᱜᱼᱟ ᱛᱷᱚᱲᱟ ᱥᱟᱱᱛᱷᱟᱞᱤ ᱭᱩᱴᱩᱵᱟᱨ ᱡᱟᱦᱟᱸᱭ ᱨᱳᱥᱴᱟᱨ ᱠᱟᱱᱟ ᱠᱚ, ᱠᱚᱢ ᱥᱮ ᱠᱚᱢ 10-12 ᱴᱤ ᱭᱩᱴᱩᱵᱟᱨ ᱨᱳᱥᱴᱟᱨ ᱢᱮᱱᱟᱜ ᱠᱚᱣᱟ, ᱡᱟᱦᱟᱸᱭ ᱫᱚ ᱨᱳᱥᱴᱤᱝ ᱵᱷᱤᱰᱤᱭᱳ ᱠᱚ ᱵᱮᱱᱟᱣᱟ᱾ ᱛᱚ ᱱᱩᱠᱩ ᱵᱟᱨᱮᱛᱮ ᱢᱤᱫᱴᱟᱝ ᱠᱟᱛᱷᱟᱧ ᱞᱟᱹᱭ ᱟᱯᱮᱭᱟ᱾ ᱱᱩᱠᱩ ᱫᱚ ᱨᱳᱥᱴᱤᱝ ᱵᱷᱤᱰᱤᱭᱳ ᱨᱮᱭᱟᱜ ᱱᱩᱠᱩᱣᱟᱜ ᱴᱚᱯᱤᱠ ᱪᱮᱫ ᱛᱟᱦᱮᱱ ᱛᱟᱠᱚᱣᱟ, ᱟᱜᱟᱨ ᱟᱯᱮ ᱯᱮ ᱧᱮᱞᱮᱫ ᱠᱟᱱ ᱠᱷᱟᱡ ᱟᱹᱰᱤ ᱫᱷᱮᱭᱟᱱ ᱠᱟᱛᱮ, ᱛᱚ ᱱᱩᱠᱩᱣᱟᱜ ᱴᱚᱯᱤᱠ ᱫᱚ ᱠᱟᱱᱟ ᱠᱩᱲᱤ, ᱦᱚᱲ ᱠᱩᱲᱤ᱾ ᱱᱚᱣᱟ ᱛᱟᱠ ᱨᱮᱠᱚ ᱛᱟᱦᱮᱱᱟ ᱱᱩᱠᱩ ᱥᱟᱱᱛᱷᱟᱞᱤ ᱨᱳᱥᱴᱟᱨ ᱫᱚ, ᱠᱤ ᱵᱚᱞᱮ ᱛᱤᱱ ᱨᱮ ᱚᱠᱚᱭᱴᱟᱜ ᱠᱩᱲᱤ ᱱᱟᱦᱟᱜ ᱪᱮᱫ ᱞᱮᱠᱟᱭ ᱜᱟᱹᱞᱛᱤᱭᱟ ᱥᱮ ᱩᱱᱤᱭᱟᱜ ᱪᱮᱫ ᱞᱮᱠᱟ ᱜᱟᱹᱞᱛᱤ ᱵᱚᱱ ᱥᱟᱵ ᱛᱟᱭᱟ, ᱥᱮ ᱪᱮᱫ ᱞᱮᱠᱟ ᱩᱱᱤᱭᱟᱜ ᱵᱟᱫᱱᱟᱢᱤ ᱚᱠᱟ ᱞᱮᱠᱟᱛᱮ ᱦᱩᱭᱩᱜᱼᱟ, ᱩᱱᱤ ᱠᱩᱲᱤ ᱜᱤᱫᱽᱨᱟᱹ ᱪᱮᱫ ᱞᱮᱠᱟ ᱱᱤᱪᱟ ᱵᱚᱱ ᱩᱫᱩᱜ ᱟᱭᱟ᱾ ᱛᱚ ᱥᱟᱱᱛᱷᱟᱞᱤ ᱭᱩᱴᱩᱵᱟᱨᱟᱜ ᱫᱚ ᱱᱚᱣᱟ ᱱᱟ ᱯᱷᱮᱵᱟᱨᱮᱴ ᱠᱚᱱᱴᱮᱱᱴ ᱠᱟᱱ ᱛᱟᱠᱚᱣᱟ᱾ ᱟᱨ ᱱᱚᱣᱟ ᱥᱟᱱᱛᱷᱟᱞᱤ ᱭᱩᱴᱩᱵᱟᱨ ᱡᱟᱦᱟᱸᱭ ᱨᱳᱥᱴᱤᱝ ᱵᱷᱤᱰᱤᱭᱳ ᱠᱚ ᱵᱮᱱᱟᱣᱮᱫ ᱠᱟᱱᱟ, ᱩᱱᱠᱩ ᱫᱚ ᱮᱠᱮᱱ ᱦᱚᱲ ᱠᱚᱲᱟ ᱜᱮᱠᱚ ᱛᱟᱦᱮᱱᱚᱜ ᱠᱟᱱᱟ᱾ ᱛᱚ ᱱᱩᱠᱩ ᱦᱚᱲ ᱠᱚᱲᱟ ᱫᱚ ᱪᱮᱫ ᱠᱚ ᱪᱤᱠᱟᱭᱮᱫᱟ, ᱟᱠᱚᱣᱟᱜ ᱡᱮ ᱭᱩᱴᱩᱵ ᱟᱜᱟᱨᱮᱢ ᱢᱮᱱ ᱞᱮᱠᱷᱟᱡ ᱫᱚ ᱪᱟᱞᱟᱜ ᱠᱟᱱ ᱛᱟᱠᱚᱣᱟ ᱢᱤᱫᱴᱟᱝ ᱠᱚᱱᱴᱮᱱᱴ ᱛᱮᱜᱮ, ᱱᱚᱣᱟ ᱫᱚ ᱠᱩᱲᱤ, ᱦᱚᱲ ᱠᱩᱲᱤ ᱠᱟᱠᱷᱟᱱᱟᱜ ᱛᱮ, ᱢᱚᱛᱞᱚᱵ ᱦᱚᱲ ᱠᱩᱲᱤ ᱛᱤᱱᱟᱹᱜ ᱡᱟᱫᱟ ᱠᱚ ᱱᱩᱠᱩ ᱠᱚ ᱟᱹᱠᱷᱨᱤᱧ ᱫᱟᱲᱮᱭᱟᱠᱚ, ᱦᱚᱲ ᱠᱩᱲᱤ ᱞᱟᱹᱜᱤᱫ ᱛᱤᱱᱟᱹᱜ ᱵᱟᱹᱲᱤᱡ ᱠᱚ ᱨᱚᱲ ᱫᱟᱲᱮᱭᱟᱜ, ᱥᱮ ᱛᱤᱱᱟᱹᱜ ᱵᱟᱹᱲᱤᱡ ᱠᱚ ᱮᱜᱮᱨ ᱫᱟᱲᱮᱭᱟᱠᱚ, ᱛᱤᱱᱟᱹᱜ ᱡᱟᱫᱟ ᱨᱮᱯ ᱛᱷᱨᱮᱴ ᱠᱚ ᱮᱢ ᱫᱟᱲᱮᱭᱟᱠᱚ, ᱛᱚ ᱩᱱᱟᱹᱜ ᱡᱟᱹᱥᱛᱤ ᱱᱩᱠᱩᱣᱟᱜ ᱭᱩᱴᱩᱵ ᱪᱟᱞᱟᱜ ᱛᱟᱠᱚᱣᱟ᱾ ᱡᱟᱦᱟᱸᱭ ᱜᱮ ᱨᱳᱥᱴᱤᱝ ᱵᱷᱤᱰᱤᱭᱳ ᱠᱚ ᱵᱮᱱᱟᱣᱮᱫ ᱠᱚᱣᱟ, ᱩᱱᱠᱩ ᱟᱫᱷᱤᱠᱛᱟᱨ ᱮᱢ ᱧᱮᱞ ᱠᱚᱣᱟ ᱵᱚᱞᱮ ᱠᱩᱲᱤ ᱜᱤᱫᱽᱨᱟᱹ, ᱦᱚᱲ ᱠᱩᱲᱤ ᱜᱤᱫᱽᱨᱟᱹ ᱚᱠᱟ ᱞᱮᱠᱟ ᱠᱟᱛᱮ ᱩᱱᱠᱩ ᱠᱚ ᱡᱟᱹᱞᱤᱞ ᱠᱚᱣᱟ, ᱚᱠᱟ ᱞᱮᱠᱟ ᱠᱚ ᱞᱟᱡᱟᱣ ᱯᱟᱲᱟᱣ ᱠᱚᱣᱟ, ᱚᱱᱟ ᱛᱟᱠ ᱨᱮᱜᱮ ᱠᱚ ᱛᱟᱦᱮᱱᱟ᱾ ᱟᱨ ᱱᱚᱣᱟ ᱦᱚᱸᱯᱮ ᱧᱮᱞ ᱠᱟᱫᱟ ᱵᱚᱞᱮ ᱡᱟᱦᱟᱸ ᱴᱷᱟᱜ ᱨᱮ ᱠᱩᱲᱤ ᱜᱤᱫᱽᱨᱟᱹ ᱠᱚ ᱨᱳᱥᱴ ᱠᱚᱣᱟ, ᱦᱚᱲ ᱠᱩᱲᱤ ᱜᱤᱫᱽᱨᱟᱹ, ᱚᱱᱟ ᱡᱟᱹᱥᱛᱤ ᱵᱷᱤᱰᱤᱭᱳ ᱪᱟᱞᱟᱜ ᱛᱟᱠᱚᱣᱟ᱾ ᱛᱚ ᱢᱤᱫᱴᱟᱝ ᱵᱚᱞᱮ ᱱᱚᱣᱟ ᱫᱚ ᱢᱟᱨᱠᱮᱴ ᱠᱟᱱᱟ᱾ ᱟᱜᱟᱨᱮᱢ ᱢᱤᱫ ᱦᱤᱥᱟᱹᱵ ᱱᱚᱣᱟᱢ ᱢᱮᱱ ᱞᱮᱠᱷᱟᱱ ᱵᱚᱞᱮ ᱥᱟᱱᱛᱷᱟᱞᱤ ᱤᱭᱩᱴᱤᱭᱩᱵ ᱪᱮᱱᱮᱞ ᱡᱮ ᱨᱳᱥᱴᱤᱝ ᱵᱷᱤᱰᱤᱭᱳ ᱡᱮ ᱪᱟᱞᱟᱜ ᱠᱟᱱᱟ, ᱚᱱᱟ ᱫᱚ ᱠᱩᱲᱤ ᱟᱹᱠᱷᱨᱤᱧ ᱟᱹᱠᱷᱨᱤᱧ ᱛᱮ ᱪᱟᱞᱟᱜ ᱠᱟᱱᱟ, ᱚᱱᱟ ᱦᱚᱲ ᱠᱩᱲᱤ᱾ ᱡᱮᱭᱥᱮ ᱱᱤᱛᱚᱜ ᱛᱚᱛᱠᱟᱞ ᱨᱮᱭᱟᱜ ᱜᱮ ᱢᱤᱫᱴᱟᱝ ᱢᱟᱢᱞᱟ ᱦᱮᱡ ᱠᱟᱱᱟ, ᱢᱟᱨᱤᱭᱟᱢ ᱦᱮᱢᱵᱨᱚᱢᱟᱜ᱾ ᱛᱚ ᱩᱱᱤᱭᱟᱜ ᱢᱮᱱ ᱠᱟᱛᱮ ᱵᱷᱤᱰᱤᱭᱳ ᱠᱚ ᱪᱟᱞᱟᱣ ᱮᱫᱟ ᱡᱮ ᱵᱚᱞᱮ ᱱᱩᱭᱟᱜ ᱵᱷᱤᱰᱤᱭᱳ ᱠᱟᱱᱟ᱾ ᱟᱨ ᱚᱱᱟᱨᱮ ᱟᱹᱰᱤ ᱨᱟᱹᱥᱠᱟᱹ ᱠᱚ ᱟᱹᱭᱠᱟᱹᱣ ᱮᱫᱟ, ᱟᱹᱰᱤ ᱟᱸᱴ ᱠᱚ ᱤᱱᱡᱚᱭᱮᱫ ᱠᱟᱱᱟ ᱠᱚᱲᱟ ᱜᱤᱫᱽᱨᱟᱹ᱾ ᱛᱚ ᱡᱟᱦᱟᱸᱭ ᱠᱚᱲᱟ ᱜᱤᱫᱽᱨᱟᱹ ᱱᱚᱣᱟ ᱠᱚ ᱤᱱᱡᱚᱭᱮᱫ ᱠᱟᱱᱟ, ᱛᱚ ᱩᱱᱠᱩᱣᱟᱜ ᱢᱚᱱᱮ ᱧᱮᱞ ᱛᱟᱠᱚ ᱯᱮ, ᱵᱚᱞᱮ ᱩᱱᱠᱩ ᱫᱚᱠᱚ ᱠᱷᱚᱡᱚᱜ ᱠᱟᱱᱟ ᱡᱮᱢᱚᱱ, ᱤᱧ ᱫᱚ ᱱᱚᱣᱟ ᱫᱚ ᱵᱟᱹᱧ ᱵᱟᱲᱟᱭᱟ, ᱱᱚᱣᱟ ᱫᱚ ᱢᱟᱨᱤᱭᱟᱢᱟᱜ ᱵᱷᱤᱰᱤᱭᱳ ᱠᱟᱱᱟ ᱥᱮ ᱡᱟᱦᱟᱸᱭᱟᱜ ᱠᱟᱱᱟ, ᱢᱮᱱᱠᱷᱟᱱ ᱢᱤᱫᱴᱟᱝ ᱠᱩᱲᱤ ᱜᱤᱫᱽᱨᱟᱹᱣᱟᱜ ᱵᱷᱤᱰᱤᱭᱳ ᱠᱟᱱ ᱜᱮᱭᱟ ᱛᱚ, ᱵᱷᱟᱭᱨᱟᱞᱚᱜ ᱠᱟᱱᱟ᱾ ᱛᱚ ᱟᱫᱷᱤᱠᱛᱟᱨ ᱱᱚᱣᱟ ᱟᱵᱚ ᱧᱮᱞᱟ ᱡᱚᱵ ᱠᱷᱚᱡ ᱱᱚᱣᱟ ᱮᱱᱰᱨᱚᱭᱮᱰ ᱢᱳᱵᱟᱭᱤᱞ ᱤᱭᱩᱡᱽ ᱵᱚᱱ ᱫᱷᱩᱨᱟᱹᱣ ᱠᱟᱱᱟ, ᱛᱚ ᱱᱚᱝᱠᱟ ᱜᱮ ᱠᱩᱲᱤ ᱜᱤᱫᱽᱨᱟᱹ ᱥᱟᱶ ᱵᱟᱲᱟᱭ ᱜᱮᱭᱟᱵᱚᱱ ᱠᱚᱲᱟ ᱠᱩᱲᱤ ᱨᱤᱞᱮᱥᱚᱱᱥᱤᱯ ᱨᱮᱠᱚ ᱛᱟᱦᱮᱱᱟ᱾ ᱛᱚ ᱚᱱᱟ ᱵᱤᱪ ᱨᱮ ᱠᱚᱲᱟ ᱦᱚᱲᱟᱜ ᱡᱮ ᱠᱨᱤᱢᱤᱱᱟᱞ ᱢᱟᱭᱤᱱᱰ ᱠᱟᱱᱟ, ᱩᱱᱠᱩ ᱫᱚ ᱪᱮᱫ ᱠᱚ ᱪᱤᱠᱟᱹᱭᱟ, ᱠᱩᱲᱤ ᱜᱤᱫᱽᱨᱟᱹ ᱚᱱᱠᱟ ᱩᱠᱩ ᱩᱠᱩ ᱛᱮ ᱵᱷᱤᱰᱤᱭᱳ ᱠᱚ ᱵᱮᱱᱟᱣᱟ᱾ ᱟᱨ ᱤᱥᱠᱮ ᱵᱟᱫ ᱚᱱᱟ ᱟᱫᱷᱟᱨ ᱛᱮ ᱵᱟᱫ ᱨᱮᱠᱚ ᱵᱞᱮᱠᱢᱮᱞ ᱠᱚᱣᱟ ᱥᱮ ᱥᱚᱢᱟᱡᱽ ᱨᱮ, ᱥᱳᱥᱟᱭᱴᱤ ᱨᱮ ᱱᱚᱜᱼᱚᱭ ᱱᱚᱝᱠᱟ ᱠᱟᱛᱮ ᱠᱚ ᱵᱟᱫᱱᱟᱢ ᱠᱚᱣᱟ᱾ ᱟᱨ ᱠᱚ ᱯᱚᱭᱥᱟ ᱦᱚᱸᱠᱚ ᱵᱞᱮᱠᱢᱮᱞ ᱠᱚᱣᱟ᱾ ᱛᱚ ᱱᱚᱣᱟ ᱢᱤᱫᱴᱟᱝ ᱫᱷᱟᱱᱫᱟ ᱠᱟᱱ ᱛᱟᱠᱚᱣᱟ ᱠᱚᱲᱟ ᱦᱚᱲᱟᱜ᱾ ᱢᱤᱰᱤᱭᱟ ᱨᱮᱭᱟᱜ, ᱢᱚᱛᱞᱚᱵ ᱴᱮᱠᱱᱳᱞᱚᱡᱤ ᱨᱮᱭᱟᱜ ᱱᱚᱜᱼᱚᱭ ᱱᱚᱝᱠᱟ ᱠᱟᱛᱮ ᱜᱟᱞᱟᱛ ᱠᱚ ᱤᱥᱛᱮᱢᱟᱞ ᱠᱟᱛᱮ ᱠᱚᱲᱟ ᱠᱚ ᱜᱟᱞᱟᱛ ᱤᱥᱛᱮᱢᱟᱞ ᱮᱫᱟ᱾ ᱛᱚ ᱡᱟᱦᱟᱸᱭ ᱠᱚᱲᱟ ᱜᱤᱫᱽᱨᱟᱹ ᱱᱚᱝᱠᱟ ᱠᱚ ᱠᱨᱟᱭᱤᱢ ᱫᱟ ᱠᱩᱲᱤ ᱜᱤᱫᱽᱨᱟᱹ ᱥᱟᱶ, ᱡᱮᱭᱥᱮ ᱵᱚᱱ ᱵᱟᱲᱟᱭᱟ IT act ᱨᱮ ᱱᱚᱝᱠᱟ ᱡᱟᱦᱟᱸᱭᱟᱜ ᱩᱠᱩ ᱠᱩᱢᱵᱽᱲᱩ ᱠᱟᱛᱮ ᱵᱷᱤᱰᱤᱭᱳ ᱵᱮᱱᱟᱣ ᱟᱨ ᱪᱟᱞᱟᱣ ᱠᱟᱛᱮ ᱟᱯᱞᱳᱰ ᱢᱮ ᱥᱮ ᱩᱱᱤᱢ ᱵᱞᱮᱠᱢᱮᱞ ᱮᱭᱟ ᱥᱮ ᱚᱱᱟ ᱠᱟᱨᱚᱱ ᱛᱮᱢ ᱞᱟᱡᱟᱣ ᱯᱟᱲᱟᱣᱮᱭᱟ, ᱛᱚ ᱱᱚᱣᱟ ᱫᱚ ᱢᱤᱫᱴᱟᱝ ᱠᱨᱟᱭᱤᱢ ᱠᱟᱱᱟ᱾ ᱟᱨ ᱚᱱᱟ ᱠᱨᱟᱭᱤᱢ ᱜᱮ ᱱᱩᱠᱩ ᱡᱤᱛᱱᱟ ᱤᱭᱩᱴᱤᱭᱩᱵᱟᱨ ᱠᱟᱱᱟ ᱠᱚ, ᱡᱟᱦᱟᱸᱭ ᱜᱮ ᱱᱤᱛᱚᱜ ᱢᱟᱨᱤᱭᱟᱢᱟᱜ ᱵᱷᱤᱰᱤᱭᱳ ᱠᱚ ᱟᱯᱞᱳᱰ ᱫᱟ ᱩᱱᱤᱭᱟᱜ ᱢᱮᱱ ᱠᱟᱛᱮ, ᱟᱨ ᱩᱱᱤᱭᱟᱜ ᱢᱟᱡᱟᱠ ᱠᱚ ᱩᱲᱟᱹᱣ ᱫᱟ ᱥᱮ ᱩᱱᱤ ᱠᱚ ᱨᱩᱣᱟᱹᱜ ᱫᱮ ᱠᱟᱱᱟ, ᱩᱱᱤ ᱠᱚ ᱮᱜᱮᱨ ᱫᱮ ᱠᱟᱱᱟ ᱥᱮ ᱩᱱᱤ ᱠᱚ ᱞᱟᱡᱟᱣ ᱯᱟᱲᱟᱭ ᱫᱮ ᱠᱟᱱᱟ, ᱩᱱᱤ ᱞᱟᱹᱜᱤᱫ ᱚᱥᱞᱤᱞ ᱰᱟᱭᱞᱚᱜ ᱠᱚ ᱨᱚᱲ ᱫᱟ, ᱛᱚ ᱩᱱᱠᱩ ᱫᱚ ᱮᱠ ᱛᱚᱨᱟ ᱥᱮ ᱢᱚᱛᱞᱚᱵ ᱩᱱᱠᱩ ᱵᱞᱮᱠᱢᱮᱞᱟᱨ ᱠᱟᱱᱟ ᱠᱚ ᱥᱮ ᱠᱨᱤᱢᱤᱱᱟᱞ ᱢᱟᱭᱤᱱᱰᱮᱰ ᱦᱚᱲ ᱠᱟᱱᱟ ᱠᱚ ᱩᱱᱠᱩ ᱫᱚ᱾ ᱛᱚ ᱢᱟᱨᱤᱭᱟᱢ ᱥᱮ ᱩᱱᱤ ᱞᱮᱠᱟᱱ ᱡᱟᱦᱟᱸᱭ ᱠᱩᱲᱤ ᱜᱤᱫᱽᱨᱟᱹ ᱜᱮ ᱱᱚᱝᱠᱟ ᱠᱚ ᱵᱚᱫᱱᱟᱢᱮᱫ ᱯᱮᱭᱟ, ᱛᱚ ᱱᱤᱭᱟᱹ ᱜᱤᱧ ᱢᱮᱱᱟ ᱵᱮᱡᱷᱤᱡᱷᱟᱠ ᱱᱩᱠᱩ ᱡᱟᱦᱟᱸᱭ ᱡᱤᱛᱱᱟ ᱤᱭᱩᱴᱤᱭᱩᱵᱟᱨ ᱢᱮᱱᱟᱜ ᱠᱚᱣᱟ ᱩᱱᱠᱩ ᱠᱷᱤᱞᱟᱯ ᱨᱮ ᱥᱟᱭᱵᱟᱨ ᱵᱨᱟᱧᱪ ᱨᱮ ᱠᱚᱢᱯᱞᱮᱱ ᱯᱮ᱾ ᱵᱟᱯᱮ ᱠᱚᱢᱯᱞᱮᱱ ᱠᱷᱟᱡ ᱫᱚ ᱢᱚᱛᱞᱚᱵ ᱱᱩᱠᱩ ᱫᱚ ᱥᱩᱫᱷᱟᱨᱱᱮ ᱣᱟᱞᱟ ᱫᱚ ᱵᱟᱝ ᱠᱟᱱᱟ ᱠᱚ᱾ ᱡᱤᱛᱱᱟ ᱵᱚᱱ ᱨᱚᱲ ᱞᱟᱸᱜᱟᱜᱼᱟ ᱟᱵᱚ ᱫᱚ ᱟᱵᱚᱣᱟᱜ ᱨᱚᱲ ᱛᱮᱫᱚ ᱵᱟᱠᱚ ᱟᱸᱡᱚᱢᱟ, ᱦᱮᱸ᱾ ᱡᱟᱦᱟᱸ ᱦᱤᱞᱳᱜ ᱱᱩᱠᱩ ᱡᱮᱞ ᱠᱚ ᱪᱟᱞᱟᱜᱼᱟ, ᱥᱟᱵ ᱤᱫᱤ ᱠᱚᱣᱟ ᱠᱚ, ᱩᱱ ᱦᱤᱞᱳᱜ ᱱᱩᱠᱩ ᱫᱚ ᱠᱚ ᱵᱩᱡᱷᱟᱹᱣᱟ᱾ ᱡᱮᱭᱥᱮ ᱢᱟᱨᱤᱭᱟᱢᱟᱜ ᱤᱱᱴᱟᱨᱵᱷᱤᱭᱩᱧ ᱟᱸᱡᱚᱢ ᱠᱮᱫ ᱛᱟᱭᱟ, ᱛᱚ ᱩᱱᱤ ᱢᱮᱱᱫᱟ, "ᱤᱧᱟᱹᱜ ᱫᱚ ᱵᱟᱝ ᱠᱟᱱᱟ᱾" ᱛᱚ ᱥᱟᱣᱟᱞ ᱫᱚ ᱠᱟᱱᱟ ᱵᱚᱞᱮ, ᱡᱩᱫᱤ ᱟᱜᱟᱨ ᱟᱢᱟᱜ ᱦᱚᱸ ᱠᱟᱱ ᱨᱮᱦᱚᱸ, ᱛᱚ ᱚᱱᱟ ᱨᱮᱦᱚᱸ ᱟᱢᱟᱜ ᱜᱟᱹᱞᱛᱤ ᱫᱚ ᱵᱟᱝ ᱠᱟᱱᱟ᱾ ᱜᱟᱹᱞᱛᱤ ᱫᱚ ᱩᱱᱤᱭᱟᱜ ᱠᱟᱱᱟ, ᱡᱟᱦᱟᱸᱭ ᱩᱠᱩ ᱠᱩᱢᱲᱩ ᱢᱮᱱ ᱠᱟᱛᱮ ᱟᱢᱟᱜ ᱵᱷᱤᱰᱤᱭᱳᱭ ᱵᱮᱱᱟᱣ ᱮᱫᱟ ᱥᱮ ᱟᱢᱮ ᱟᱹᱠᱷᱨᱤᱧᱟᱫ ᱢᱮᱭᱟ᱾ ᱦᱮᱸ, ᱫᱳᱥᱤ ᱫᱚ ᱩᱱᱤ ᱠᱟᱱᱟᱭ ᱡᱟᱦᱟᱸᱭ ᱟᱢᱮ ᱟᱹᱠᱷᱨᱤᱧᱟᱫ ᱢᱮᱭᱟ, ᱡᱟᱦᱟᱸᱭᱮ ᱤᱱᱡᱚᱭᱮᱫ ᱠᱟᱱᱟ, ᱡᱟᱦᱟᱸᱭᱮ ᱨᱟᱹᱥᱠᱟᱹ ᱡᱚᱱᱟᱜ ᱠᱟᱱᱟ ᱟᱢ ᱧᱮᱞᱛᱮ᱾ ᱟᱢ ᱪᱮᱫᱟᱜ ᱮᱱᱛᱮ ᱵᱚᱦᱚᱛ ᱥᱟᱨᱟ, ᱡᱮᱭᱥᱮ ᱚᱱᱟ ᱵᱷᱤᱰᱤᱭᱳ ᱦᱚᱸ ᱱᱤᱥᱪᱤᱛ ᱨᱩᱯ ᱛᱮ ᱚᱱᱟ ᱫᱚ ᱩᱠᱩ ᱩᱠᱩ ᱛᱮ ᱵᱮᱱᱟᱣ ᱠᱟᱱᱟ, ᱟᱨ ᱡᱟᱦᱟᱸᱭᱮ ᱵᱮᱱᱟᱣ ᱠᱟᱫᱟ ᱩᱱᱤ ᱫᱚ ᱱᱤᱥᱪᱤᱛ ᱨᱩᱯ ᱛᱮ ᱠᱚᱲᱟ ᱦᱚᱲ ᱜᱮᱭ ᱵᱮᱱᱟᱣ ᱠᱟᱫᱟ᱾ ᱠᱚᱲᱟ ᱦᱚᱲ ᱫᱚ ᱟᱥᱚᱞ ᱠᱟᱛᱷᱟ ᱫᱚ ᱱᱚᱣᱟ ᱜᱮ ᱤᱧ ᱵᱟᱨ ᱵᱟᱨ ᱠᱩᱲᱤ ᱜᱤᱫᱽᱨᱟᱹᱧ ᱵᱩᱡᱷᱟᱹᱣ ᱠᱚᱣᱟ, ᱵᱚᱞᱮ ᱠᱚᱲᱟ ᱦᱚᱲ ᱫᱚᱠᱚ ᱠᱨᱤᱢᱤᱱᱟᱞ ᱠᱟᱱᱟ, ᱟᱫᱷᱤᱠᱛᱟᱨ ᱠᱨᱤᱢᱤᱱᱟᱞ ᱢᱟᱭᱤᱱᱰ ᱠᱟᱱᱟ ᱠᱚ, ᱱᱩᱠᱩ ᱫᱚᱠᱚ ᱟᱯᱨᱟᱫᱷᱤ ᱠᱟᱱᱟ᱾ ᱱᱩᱠᱩ ᱫᱚ ᱞᱟᱡᱟᱣ ᱵᱟᱠᱚ, ᱯᱟᱵᱽᱞᱤᱠ ᱯᱞᱮᱥ ᱨᱮ ᱟᱢᱮ ᱢᱮᱛᱟᱢᱟ ᱵᱚᱞᱮ ᱟᱢᱤᱧ ᱨᱮᱯ ᱢᱮᱭᱟ, ᱟᱢᱤᱧ ᱜᱚᱡ ᱢᱮᱭᱟ, ᱛᱚ ᱱᱩᱠᱩ ᱫᱚ ᱟᱹᱰᱤ ᱰᱮᱧᱡᱟᱨ ᱦᱚᱲ ᱠᱟᱱᱟ ᱠᱚ᱾ ᱛᱚ ᱱᱩᱠᱩ ᱫᱳᱥᱤ ᱦᱚᱲ, ᱱᱩᱠᱩ ᱟᱯᱨᱟᱫᱷᱤ ᱦᱚᱲ ᱴᱷᱮᱱ ᱠᱷᱚᱱ ᱫᱚ ᱵᱚᱛᱚᱨᱚᱜ ᱨᱮᱭᱟᱜ ᱫᱚ ᱡᱟᱹᱨᱩᱨᱚᱛ ᱫᱚ ᱵᱟᱝ ᱠᱟᱱᱟ᱾ ᱟᱨ ᱱᱚᱣᱟ ᱡᱟᱦᱟᱸ ᱞᱮᱠᱟ ᱞᱟᱡᱟᱣ ᱯᱟᱲᱟ ᱨᱮᱭᱟᱜ ᱦᱚᱸ ᱠᱟᱛᱷᱟ ᱫᱚ ᱵᱟᱝ ᱠᱟᱱᱟ, ᱠᱤᱭᱩᱸᱠᱤ ᱥᱟᱱᱟᱢ ᱦᱚᱲᱟᱜ ᱞᱟᱭᱤᱯᱷ ᱢᱮᱱᱟᱜ ᱛᱟᱵᱚᱱᱟ, ᱯᱟᱨᱥᱚᱱᱟᱞ ᱞᱟᱭᱤᱯᱷ ᱢᱮᱱᱟᱜ ᱛᱟᱵᱚᱱᱟ, ᱡᱚᱢ, ᱡᱮᱭᱥᱮ ᱨᱮᱸᱜᱮᱡ ᱢᱮᱱᱟᱜᱼᱟ, ᱡᱮᱭᱥᱮ ᱛᱮᱛᱟᱝ ᱢᱮᱱᱟᱜᱼᱟ, ᱡᱮᱭᱥᱮ ᱵᱚᱱ ᱥᱟᱦᱮᱫ ᱫᱟ, ᱚᱱᱠᱟᱜᱮ ᱨᱤᱞᱮᱥᱚᱱᱥᱤᱯ ᱦᱚᱸ ᱢᱤᱫᱴᱟᱝ ᱡᱟᱹᱨᱩᱨᱤ ᱪᱤᱡᱽ ᱠᱟᱱᱟ᱾ ᱤᱱᱟᱹ ᱵᱮᱜᱚᱨ ᱫᱚ ᱱᱚᱣᱟ ᱫᱷᱟᱹᱨᱛᱤ ᱨᱮ ᱚᱠᱚᱭ ᱦᱚᱸ ᱵᱟᱵᱚᱱ ᱛᱟᱦᱮᱸ ᱫᱟᱲᱮᱭᱟᱜ ᱠᱟᱱᱟ᱾ ᱟᱨ ᱡᱟᱦᱟᱸᱭ ᱠᱚ ᱛᱟᱦᱮᱱᱚᱜ ᱠᱟᱱᱟ, ᱛᱚ ᱢᱚᱛᱞᱚᱵ ᱩᱱᱠᱩ ᱫᱚ ᱡᱮᱭᱥᱮ ᱥᱟᱹᱫᱷᱩ ᱠᱚ ᱞᱟᱹᱭᱚᱜ ᱠᱟᱱᱟ, ᱥᱮ ᱡᱮᱭᱥᱮ ᱟᱥᱟᱨᱟᱢ ᱵᱟᱯᱩ, ᱩᱱᱤ ᱫᱚᱭ ᱞᱟᱹᱭᱚᱜ ᱠᱟᱱ ᱛᱟᱦᱮᱱᱟ, "ᱤᱧ ᱫᱚ ᱵᱚᱞᱮ ᱟᱹᱰᱤ ᱥᱟᱹᱫᱷᱩ ᱦᱚᱲ ᱠᱟᱹᱱᱟᱹᱧ", ᱞᱮᱠᱤᱱ ᱩᱱᱤ ᱦᱚᱸ ᱱᱤᱛᱚᱜ ᱡᱮᱞ ᱨᱮ ᱢᱮᱱᱟᱭᱟ ᱥᱮ᱾ ᱛᱚ ᱥᱟᱱᱟᱢ ᱦᱚᱲ, ᱱᱚᱣᱟ ᱫᱚ ᱥᱣᱟᱵᱷᱟᱵᱤᱠ ᱜᱩᱱ ᱠᱟᱱᱟ, ᱪᱟᱸᱫᱚᱭ ᱮᱢ ᱠᱟᱜ ᱵᱚᱱᱟ ᱪᱚᱴ ᱠᱷᱚᱡ, ᱥᱮᱨᱢᱟ ᱠᱷᱚᱡ᱾ ᱛᱚ ᱡᱟᱦᱟᱸᱭ ᱦᱚᱲ ᱜᱮ ᱱᱚᱝᱠᱟ ᱠᱚ ᱠᱟᱹᱢᱤᱭᱮᱫᱟ, ᱵᱚᱞᱮ ᱱᱚᱣᱟ ᱠᱟᱠᱷᱟᱱᱟ, ᱨᱤᱞᱮᱥᱚᱱᱥᱤᱯ ᱠᱟᱠᱷᱟᱱᱟᱜ ᱛᱮ ᱠᱩᱲᱤ ᱜᱤᱫᱽᱨᱟᱹ ᱠᱚ ᱞᱟᱡᱟᱣ ᱯᱟᱲᱟᱭᱮᱫ ᱯᱮᱭᱟ, ᱟᱨ ᱡᱟᱦᱟᱸ ᱨᱮᱜᱮ ᱚᱱᱠᱟ ᱥᱟᱭᱵᱟᱨ ᱨᱮ ᱚᱱᱠᱟ ᱠᱚ ᱵᱩᱞᱤᱭᱮᱫ ᱯᱮᱭᱟ ᱥᱮ ᱠᱚ ᱞᱟᱡᱟᱣ ᱯᱟᱲᱟᱭᱮᱫ ᱯᱮᱭᱟ, ᱥᱚᱵᱥᱮ ᱡᱟᱫᱟ ᱡᱟᱹᱨᱩᱨᱤ ᱫᱚ ᱠᱟᱱᱟ ᱩᱱᱠᱩ ᱠᱷᱤᱞᱟᱯ ᱨᱮ ᱠᱚᱢᱯᱞᱮᱱ᱾ ᱤᱱᱟᱹ ᱞᱟᱦᱟᱨᱮ ᱱᱩᱭ ᱱᱤᱥᱟ ᱦᱟᱸᱥᱫᱟᱜ ᱥᱟᱶ ᱦᱚᱸ ᱚᱱᱠᱟ ᱜᱮ ᱦᱩᱭ ᱞᱮᱱᱟ᱾ ᱛᱚ ᱢᱚᱛᱞᱚᱵ ᱩᱱᱤ ᱦᱚᱸ ᱵᱟᱭ ᱠᱚᱢᱯᱞᱮᱱ ᱞᱮᱫᱟ, ᱡᱚᱵᱠᱤ ᱩᱱᱤ ᱵᱩᱡᱮᱫ ᱠᱟᱱ ᱛᱟᱦᱮᱱᱟ ᱚᱠᱚᱭ ᱵᱷᱤᱰᱤᱭᱳᱭ ᱵᱮᱱᱟᱣ ᱞᱮᱫ ᱛᱟᱭᱟ᱾ ᱩᱱᱠᱩ ᱠᱚ ᱠᱚᱢᱯᱞᱮᱱ ᱞᱮᱠᱷᱟᱱ ᱱᱤᱛᱚᱜ ᱩᱱᱤ ᱦᱚᱲ ᱡᱮᱞ ᱮ ᱪᱟᱞᱟᱣ ᱠᱚᱜᱼᱟ᱾ ᱤᱱᱟᱹ ᱞᱟᱦᱟ ᱦᱚᱸ ᱟᱨ ᱵᱷᱤ ᱵᱚᱦᱚᱛ ᱥᱟᱨᱟ ᱥᱟᱱᱛᱟᱞᱤ ᱨᱮ ᱦᱤᱨᱳ ᱦᱤᱨᱳᱭᱤᱱ ᱥᱟᱶ ᱱᱚᱝᱠᱟ ᱜᱷᱚᱴᱱᱟ ᱦᱩᱭ ᱵᱟᱲᱟ ᱟᱠᱟᱱᱟ᱾ ᱮᱠᱮᱱ ᱦᱤᱨᱳ ᱦᱤᱨᱳᱭᱤᱱ ᱫᱚ ᱵᱟᱝ, ᱨᱤᱭᱮᱞ ᱞᱟᱭᱤᱯᱷ ᱨᱮ ᱡᱟᱦᱟᱸᱭ ᱟᱢ ᱠᱩᱲᱤ ᱜᱤᱫᱽᱨᱟᱹ ᱠᱟᱱᱟ ᱠᱚ, ᱩᱱᱠᱩ ᱟᱠᱚᱨᱮᱱ ᱫᱳᱥᱛ ᱨᱮ ᱵᱷᱚᱨᱚᱥᱟ ᱠᱟᱛᱮ ᱩᱱᱠᱩ ᱥᱟᱶ ᱠᱚ ᱮᱱᱜᱮᱡᱚᱜ ᱠᱟᱱᱟ ᱟᱨ ᱪᱟᱞᱟᱣ ᱠᱟᱛᱮ ᱱᱚᱝᱠᱟ ᱠᱚ ᱩᱱᱠᱩ ᱠᱷᱤᱞᱟᱯ ᱨᱮ ᱵᱷᱤᱰᱤᱭᱳ ᱠᱚ ᱵᱮᱱᱟᱣ ᱮᱫᱟ ᱥᱮ ᱱᱚᱝᱠᱟ ᱠᱚ ᱨᱳᱥᱴ ᱠᱚᱣᱟ᱾ ᱛᱚ ᱡᱤᱛᱱᱟ ᱵᱷᱤ ᱭᱩᱴᱤᱭᱩᱵᱟᱨ ᱡᱟᱦᱟᱸᱭ ᱜᱮ ᱱᱤᱛᱚᱜ ᱛᱟᱛᱠᱟᱞ ᱨᱮ ᱡᱟᱦᱟᱸᱭ ᱱᱤᱥᱟ, ᱪᱮᱫ ᱠᱚ ᱢᱮᱛᱟᱜᱼᱟ, ᱢᱟᱨᱤᱭᱟᱢ ᱠᱚ ᱯᱮ ᱨᱳᱥᱴ ᱮᱫᱮ ᱠᱟᱱᱟ, ᱤᱱᱟᱹ ᱥᱤᱢᱯᱚᱞ ᱥᱟ ᱵᱩᱡᱷᱟᱹᱣ ᱠᱟᱜ ᱯᱮ, ᱱᱩᱠᱩ ᱫᱚ ᱨᱮᱯᱤᱥᱴ ᱥᱤᱢᱯᱟᱛᱟᱭᱡᱟᱨ ᱠᱟᱱᱟ ᱠᱚ᱾ ᱢᱚᱛᱞᱚᱵ ᱡᱟᱦᱟᱸᱭ ᱠᱟᱱᱟ ᱠᱚ ᱵᱟᱞᱟᱛᱠᱟᱨᱤ, ᱡᱟᱦᱟᱸᱭ ᱠᱟᱱᱟ ᱠᱚ ᱨᱮᱯᱤᱥᱴ, ᱡᱟᱦᱟᱸᱭ ᱠᱟᱱᱟ ᱠᱚ ᱠᱨᱤᱢᱤᱱᱟᱞ, ᱡᱟᱦᱟᱸᱭ ᱠᱩᱲᱤ ᱦᱚᱲ ᱨᱮᱱ ᱥᱳᱥᱚᱠ ᱠᱟᱱᱟ ᱠᱚ, ᱚᱛᱛᱟᱪᱟᱨᱤ ᱠᱟᱱᱟ ᱠᱚ, ᱩᱱᱠᱩ ᱥᱟᱯᱳᱨᱴᱟᱨ ᱠᱟᱱᱟ ᱠᱚ ᱱᱩᱠᱩ ᱫᱚ᱾ ᱱᱩᱠᱩ ᱫᱚ ᱠᱟᱹᱦᱤ ᱱᱟ ᱠᱟᱹᱦᱤ ᱠᱩᱲᱤ ᱜᱤᱫᱽᱨᱟᱹ ᱥᱟᱶ ᱡᱮ ᱠᱨᱟᱭᱤᱢ ᱦᱩᱭᱩᱜ ᱠᱟᱱᱟ, ᱚᱱᱟ ᱵᱟᱲᱦᱟᱣᱟ ᱠᱚ ᱮᱢᱚᱜ ᱠᱟᱱᱟ, ᱴᱷᱤᱠ ᱜᱮᱭᱟ? ᱱᱚᱣᱟ ᱡᱤᱱᱤᱥ ᱟᱯᱮ ᱵᱩᱡᱷᱟᱹᱣ ᱠᱮᱫ ᱯᱮ᱾ ᱚᱱᱟᱛᱮ ᱚᱠᱚᱭ ᱴᱷᱮᱱ ᱦᱚᱸ ᱱᱮᱦᱚᱨ ᱫᱚ ᱟᱞᱚ ᱯᱮ ᱱᱮᱦᱚᱨᱚᱜᱼᱟ, ᱥᱤᱫᱷᱟᱹ ᱛᱷᱟᱱᱟ ᱨᱮ ᱪᱟᱞᱟᱣ ᱠᱟᱛᱮ, ᱥᱟᱭᱵᱟᱨ ᱛᱷᱟᱱᱟ ᱨᱮ ᱪᱟᱞᱟᱣ ᱠᱟᱛᱮ ᱠᱚᱢᱯᱞᱮᱱ ᱯᱮ᱾ ᱟᱨ ᱮᱱᱮ ᱮᱱᱮ ᱜᱮ ᱥᱚᱢᱟᱫᱷᱟᱱ ᱫᱚ ᱢᱮᱱᱟᱜᱼᱟ᱾ ᱟᱨ ᱠᱚᱭ ᱯᱮ, ᱮᱠᱫᱚᱢ ᱨᱚᱲ ᱞᱟᱸᱜᱟᱜ ᱟᱢ, ᱱᱩᱠᱩ ᱫᱚ ᱥᱩᱫᱷᱟᱨᱱᱮ ᱣᱟᱞᱟ ᱦᱚᱲ ᱫᱚ ᱠᱚ ᱵᱟᱝ ᱠᱟᱱᱟ᱾ ᱛᱚ ᱚᱱᱟ ᱤᱭᱟᱹᱛᱮ ᱡᱤᱛᱱᱟ ᱵᱷᱤ ᱦᱚᱲ ᱡᱟᱦᱟᱸᱭ ᱜᱮ ᱤᱧᱟᱹᱜ ᱵᱷᱤᱰᱤᱭᱳ ᱯᱮ ᱧᱮᱞᱮᱫ ᱠᱟᱱ, ᱠᱩᱲᱤ ᱜᱤᱫᱽᱨᱟᱹ ᱠᱷᱟᱥ ᱠᱟᱭᱛᱮ ᱢᱮᱛᱟ ᱯᱮᱭᱟ, ᱟᱜᱟᱨ ᱟᱯᱮ ᱱᱚᱝᱠᱟ ᱡᱟᱦᱟᱸᱭ ᱠᱚ ᱵᱞᱮᱠᱢᱮᱞᱮᱫ ᱯᱮᱭᱟ ᱯᱟᱨᱥᱚᱱᱟᱞ ᱵᱷᱤᱰᱤᱭᱳ, ᱯᱟᱨᱥᱚᱱᱟᱞ ᱯᱷᱳᱴᱳ ᱠᱟᱠᱷᱟᱱᱟᱜ ᱛᱮ, ᱠᱤᱭᱩᱸᱠᱤ ᱡᱟᱦᱟᱸᱭ ᱥᱟᱶ ᱫᱳᱥᱛᱤ ᱛᱟᱦᱮᱱᱟ, ᱟᱯᱱᱟᱯᱚᱱ ᱛᱟᱦᱮᱱᱟ, ᱫᱩᱞᱟᱹᱲ ᱛᱟᱦᱮᱱᱟ, ᱛᱚ ᱩᱱᱤ ᱥᱟᱶ ᱯᱷᱳᱴᱳᱢ ᱠᱷᱤᱪᱟᱹᱜ ᱜᱮᱭᱟ᱾ ᱠᱟᱵᱷᱤ ᱠᱟᱵᱷᱤ ᱫᱚ, ᱦᱟᱞᱟᱸᱠᱤ ᱤᱧᱟᱹᱜ ᱢᱟᱱᱱᱟ ᱫᱚ ᱠᱟᱱᱟ ᱵᱚᱞᱮ ᱠᱤᱥᱤ ᱵᱷᱤ ᱠᱩᱲᱤ ᱜᱤᱫᱽᱨᱟᱹ ᱱᱚᱝᱠᱟ ᱵᱷᱤᱰᱤᱭᱳ ᱠᱚ ᱜᱟᱹᱞᱛᱤ ᱛᱮᱦᱚᱸ ᱡᱟᱦᱟᱸ ᱛᱤᱱᱟᱹᱜ ᱠᱚᱲᱟ ᱜᱤᱫᱽᱨᱟᱹ ᱠᱚ ᱢᱮᱛᱟ ᱯᱮ ᱵᱚᱞᱮ, "ᱦᱮᱸ, ᱤᱧ ᱨᱮ ᱯᱟᱹᱛᱭᱟᱹᱜ ᱢᱮ, ᱱᱚᱝᱠᱟ ᱱᱚᱝᱠᱟ ᱠᱤ", ᱛᱚ ᱛᱤᱥ ᱦᱚᱸ ᱵᱷᱤᱰᱤᱭᱳ ᱠᱚᱫᱚ ᱟᱞᱚ ᱯᱮ ᱵᱮᱱᱟᱣᱟ᱾ ᱞᱮᱠᱤᱱ ᱯᱷᱤᱨ ᱵᱷᱤ ᱵᱟᱭ ᱪᱟᱱᱥ ᱟᱜᱟᱨ ᱵᱮᱱᱟᱣᱱᱟ ᱟᱨ ᱩᱱᱤ ᱵᱟᱫ ᱨᱮ ᱛᱟᱭᱱᱚᱢ ᱛᱮ ᱟᱢᱮ ᱵᱞᱮᱠᱢᱮᱞ ᱮᱫ ᱢᱮᱭᱟ, ᱛᱚ ᱯᱟᱠᱠᱟ ᱮᱠᱫᱚᱢ ᱵᱮᱡᱷᱤᱡᱷᱚᱠ ᱪᱟᱞᱟᱜ ᱯᱮ ᱛᱷᱟᱱᱟ ᱨᱮ, ᱠᱚᱢᱯᱞᱮᱱ ᱯᱮ, ᱤᱱᱟᱹᱜᱮ ᱢᱤᱫᱴᱟᱝ ᱥᱚᱞᱭᱩᱥᱚᱱ ᱫᱚ ᱢᱮᱱᱟᱜᱼᱟ᱾ ᱟᱨ ᱱᱩᱠᱩ ᱞᱤᱪᱟᱹᱲ ᱦᱚᱲ ᱴᱷᱮᱱ ᱫᱚ ᱞᱟᱡᱟᱜ ᱨᱮᱭᱟᱜ ᱫᱚ ᱠᱳᱭ ᱡᱚᱨᱩᱨᱚᱛ ᱵᱟᱹᱱᱩᱜᱼᱟ, ᱱᱩᱠᱩ ᱫᱚ ᱪᱟᱵᱟ ᱜᱮᱭᱟ ᱠᱚ᱾ ᱱᱩᱠᱩ ᱫᱚ ᱚᱠᱟ ᱞᱮᱠᱟ ᱠᱟᱛᱮ ᱠᱩᱲᱤ ᱜᱤᱫᱽᱨᱟᱹ ᱠᱚ ᱞᱟᱡᱟᱣ ᱯᱟᱲᱟ ᱠᱚᱣᱟ, ᱚᱠᱟ ᱞᱮᱠᱟ ᱠᱟᱛᱮ ᱱᱩᱠᱩ ᱠᱚ ᱵᱟᱫᱱᱟᱢ ᱠᱚᱣᱟ, ᱤᱱᱟᱹ ᱛᱟᱠ ᱨᱮᱜᱮ ᱠᱚ ᱛᱟᱦᱮᱱᱟ᱾ ᱟᱵ ᱡᱮᱭᱥᱮ ᱠᱤ ᱢᱟᱱ ᱞᱚ ᱤᱧᱟᱹᱜ ᱜᱤᱧ ᱢᱮᱱᱫᱟ, ᱴᱷᱤᱠ ᱜᱮᱭᱟ, ᱤᱧᱟᱹᱜ ᱜᱟᱞᱢᱟᱨᱟᱣ ᱢᱟᱱ ᱞᱤᱭᱟ ᱡᱟᱦᱟᱸᱭ ᱵᱟᱠᱚ ᱠᱩᱥᱤᱭᱟᱜ ᱠᱟᱱᱟ, ᱛᱚ ᱯᱟᱞᱟᱴ ᱠᱮ ᱡᱚᱣᱟᱵ ᱪᱮᱫ ᱮᱢᱚᱜ ᱞᱮᱠ ᱠᱟᱱᱟ? ᱢᱚᱛᱞᱚᱵ ᱛᱟᱨᱠ ᱠᱮ ᱟᱫᱷᱟᱨ ᱛᱮ ᱡᱚᱣᱟᱵ ᱮᱢᱟᱣ ᱠᱚ ᱞᱮᱠ ᱠᱟᱱᱟ, ᱞᱮᱠᱤᱱ ᱱᱩᱠᱩ ᱫᱚ ᱡᱚᱣᱟᱵ ᱫᱚ ᱵᱟᱠᱚ ᱮᱢᱟ᱾ ᱱᱩᱠᱩ ᱫᱚ ᱪᱮᱫ ᱠᱚ ᱪᱤᱠᱟᱹᱭᱟ? ᱱᱩᱠᱩ ᱫᱚ ᱜᱟᱞᱤ ᱜᱟᱞᱚᱪ, ᱟᱢᱟᱜ ᱠᱮᱨᱮᱠᱴᱟᱨ ᱮ ᱩᱪᱷᱞᱟᱹᱣ ᱛᱟᱢᱟ, ᱟᱢᱟᱜ ᱚᱱᱟ ᱯᱷᱳᱴᱳ ᱮᱰᱤᱴ ᱠᱟᱛᱮ ᱜᱷᱟᱴᱤᱭᱟ ᱜᱷᱟᱴᱤᱭᱟ ᱛᱷᱟᱢᱵᱱᱮᱞ ᱮ ᱵᱮᱱᱟᱣ ᱛᱟᱢᱟ᱾ ᱛᱚ ᱱᱚᱣᱟ ᱠᱚᱫᱚ ᱪᱮᱫ ᱠᱟᱱᱟ? ᱱᱚᱣᱟ ᱫᱚ ᱠᱨᱤᱢᱤᱱᱟᱞ ᱦᱚᱲ ᱠᱚ ᱪᱤᱠᱟᱹᱭᱟ᱾ ᱛᱚ ᱱᱩᱠᱩ ᱠᱨᱤᱢᱤᱱᱟᱞ ᱦᱚᱲ ᱴᱷᱮᱱ ᱫᱚ ᱞᱟᱡᱟᱜ ᱨᱮᱭᱟᱜ ᱫᱚ ᱡᱟᱹᱨᱩᱲ ᱫᱚ ᱵᱟᱹᱱᱩᱜᱼᱟ᱾ ᱟᱨ ᱛᱚ ᱚᱱᱟ ᱤᱭᱟᱹᱛᱮ ᱮᱠᱫᱚᱢ ᱵᱮᱡᱷᱤᱡᱷᱚᱠ ᱪᱟᱞᱟᱜ ᱯᱮ᱾ ᱡᱟᱦᱟᱸᱭ ᱠᱟᱱᱟᱭ ᱢᱟᱨᱤᱭᱟᱢ, ᱱᱤᱛᱚᱜ ᱡᱟᱦᱟᱸᱭᱟᱜ ᱢᱟᱢᱞᱟ ᱠᱟᱱᱟ, ᱛᱷᱟᱱᱟ ᱪᱟᱞᱟᱜ ᱢᱮ, ᱥᱟᱭᱵᱟᱨ ᱛᱷᱟᱱᱟ ᱪᱟᱞᱟᱜ ᱢᱮ, ᱩᱱᱤ ᱪᱟᱞᱟᱣ ᱠᱟᱛᱮ ᱠᱚᱢᱯᱞᱮᱱ ᱯᱮ, ᱢᱤᱫ ᱫᱚᱢ FIR ᱫᱟᱨᱡᱽ ᱯᱮ, ᱵᱷᱟᱞᱮ ᱚᱱᱟᱨᱮ ᱞᱮᱴ ᱞᱟᱜᱟᱜᱼᱟ, 2 ᱢᱟᱹᱦᱱᱟᱹ ᱞᱟᱜᱟᱜᱼᱟ, 3 ᱢᱟᱹᱦᱱᱟᱹ ᱞᱟᱜᱟᱜᱼᱟ, 6 ᱢᱟᱹᱦᱱᱟᱹ ᱞᱟᱜᱟᱜᱼᱟ, ᱜᱟᱨᱮᱱᱴᱤ ᱤᱧ ᱮᱢᱟ ᱯᱮ ᱠᱟᱱᱟ, ᱥᱟᱵᱚᱜ ᱠᱚ᱾ ᱞᱮᱠᱤᱱ ᱥᱚᱵᱥᱮ ᱯᱮᱦᱞᱮ ᱫᱚ ᱠᱟᱱᱟ ᱡᱟᱸᱜᱟ ᱞᱟᱦᱟ ᱦᱩᱭᱩᱜᱼᱟ, ᱞᱟᱦᱟᱜ ᱦᱩᱭᱩᱜᱼᱟ ᱵᱚᱞᱮ ᱠᱚᱢᱯᱞᱮᱱ᱾ ᱟᱨ ᱚᱱᱟ ᱞᱟᱡᱟᱜ ᱨᱮᱭᱟᱜ ᱪᱮᱫ, ᱱᱩᱠᱩ ᱠᱨᱤᱢᱤᱱᱟᱞ ᱴᱷᱮᱱ ᱫᱚ ᱞᱟᱡᱟᱜ ᱨᱮᱭᱟᱜ ᱫᱚ ᱪᱮᱫ, ᱱᱩᱠᱩ ᱫᱚ ᱠᱨᱤᱢᱤᱱᱟᱞ ᱢᱟᱭᱤᱱᱰ ᱠᱟᱱᱟ ᱠᱚ, ᱱᱤᱭᱟᱹ ᱫᱤᱢᱟᱜᱽ ᱨᱮ ᱥᱮᱴ ᱠᱟᱜ ᱯᱮ᱾ ᱡᱟᱦᱟᱸᱭ ᱜᱮ ᱟᱯᱮ ᱥᱟᱶ ᱫᱩᱨᱜᱷᱚᱴᱚᱱᱟ ᱦᱩᱭᱩᱜ ᱠᱟᱱᱟ, ᱠᱤᱥᱤ ᱵᱷᱤ ᱠᱩᱲᱤ ᱜᱤᱫᱽᱨᱟᱹ ᱥᱟᱶ ᱱᱚᱝᱠᱟ ᱦᱩᱭ ᱫᱟᱲᱮᱭᱟᱜᱼᱟ, ᱱᱚᱝᱠᱟ ᱵᱷᱤᱰᱤᱭᱳ ᱵᱮᱱᱟᱣ ᱫᱟᱲᱮᱭᱟᱜᱼᱟ, ᱛᱚ ᱟᱢ ᱥᱚᱪᱟᱣ ᱢᱮ ᱵᱚᱞᱮ ᱟᱢ ᱩᱱᱠᱩ ᱡᱟᱦᱟᱸᱭ ᱟᱢ ᱧᱮᱞᱛᱮ ᱢᱟᱡᱟᱭ ᱩᱴᱷᱟᱹᱣ ᱫᱟ, ᱡᱟᱦᱟᱸᱭ ᱦᱚᱲ ᱟᱢᱟᱜ ᱫᱩᱠ ᱨᱮ ᱨᱟᱹᱥᱠᱟᱹ ᱡᱚᱱᱟᱜ ᱠᱟᱱᱟᱭ, ᱡᱟᱦᱟᱸᱭ ᱦᱚᱲ, ᱡᱟᱦᱟᱸᱭ ᱠᱚᱲᱟ ᱜᱤᱫᱽᱨᱟᱹ, ᱛᱚ ᱱᱩᱠᱩ ᱫᱚ ᱠᱨᱤᱢᱤᱱᱟᱞ ᱠᱟᱱᱟ ᱠᱚ᱾ ᱥᱤᱫᱷᱟᱹ ᱥᱤᱫᱷᱟᱹ ᱫᱤᱢᱟᱜᱽ ᱨᱮ ᱰᱟᱞᱟᱣ ᱠᱟᱜ ᱯᱮ, ᱱᱩᱠᱩ ᱫᱚ ᱠᱨᱤᱢᱤᱱᱟᱞ ᱠᱟᱱᱟ ᱠᱚ, ᱠᱨᱤᱢᱤᱱᱟᱞ ᱠᱟᱱᱟ ᱠᱚ ᱟᱨ ᱠᱨᱤᱢᱤᱱᱟᱞ ᱠᱟᱱᱟ ᱠᱚ᱾ ᱛᱚ ᱱᱩᱠᱩ ᱡᱟᱦᱟᱸᱭ ᱠᱚᱲᱟ ᱜᱤᱫᱽᱨᱟᱹ, ᱦᱚᱲ ᱠᱩᱲᱤ ᱜᱤᱫᱽᱨᱟᱹ ᱞᱟᱹᱭ ᱠᱟᱛᱮ ᱠᱚ ᱟᱹᱠᱷᱨᱤᱧ ᱵᱟᱲᱟᱭᱮᱫ ᱯᱮᱭᱟ, ᱱᱩᱠᱩ ᱫᱚ, ᱱᱩᱠᱩ ᱠᱷᱤᱞᱟᱯ ᱨᱮᱫᱚ ᱡᱟᱫᱟ ᱥᱮ ᱡᱟᱫᱟ ᱠᱚᱢᱯᱞᱮᱱ ᱯᱮ᱾ ᱤᱧ ᱠᱷᱩᱫ ᱤᱧ ᱠᱚᱢᱯᱞᱮᱱ ᱠᱟᱫᱟ, ᱵᱚᱦᱚᱛ ᱡᱚᱞᱫ ᱨᱤᱡᱟᱞᱴ ᱯᱮ ᱧᱮᱞᱟ ᱱᱟᱦᱟᱜ᱾ ᱛᱷᱚᱲᱟ ᱴᱟᱭᱤᱢ ᱞᱟᱜᱟᱜ ᱠᱟᱱᱟ, ᱦᱩᱫᱤᱥᱮᱫ ᱠᱟᱱᱟ ᱯᱮ ᱯᱟᱥᱮᱡ ᱪᱮᱫ ᱦᱩᱭᱩᱜ ᱠᱟᱱᱟ ᱪᱮᱫ ᱵᱟᱝ, ᱵᱚᱦᱚᱛ ᱡᱚᱞᱫ ᱯᱮ ᱧᱮᱞᱟ᱾ ᱱᱤᱛᱚᱜ ᱩᱱᱠᱩ ᱱᱟᱦᱟᱜ ᱚᱠᱟᱨᱮ ᱢᱟᱯᱷᱤ ᱠᱚᱠᱚᱭ ᱛᱮᱜᱮ ᱠᱚ ᱛᱟᱦᱮᱱᱟ ᱱᱟᱦᱟᱜ, ᱦᱟᱱᱛᱮ ᱱᱟᱛᱮ ᱠᱚ ᱩᱠᱩ ᱵᱟᱲᱟᱭᱟ ᱵᱤᱨ ᱜᱟᱡᱟᱲ ᱨᱮ, ᱴᱷᱤᱠ ᱜᱮᱭᱟ᱾ ᱛᱚ ᱡᱟᱦᱟᱸᱭ ᱜᱮ ᱱᱤᱛᱚᱜ ᱢᱟᱨᱤᱭᱟᱢ ᱠᱷᱤᱞᱟᱯ ᱨᱮ ᱱᱚᱝᱠᱟ ᱦᱩᱭᱩᱜ ᱠᱟᱱᱟ, ᱩᱱᱠᱩ ᱠᱚ ᱵᱩᱡᱷᱟᱹᱣ ᱟᱠᱚ ᱱᱟᱦᱟᱜ᱾ ᱞᱮᱠᱤᱱ ᱟᱵᱷᱤ ᱱᱤᱛᱚᱜ ᱟᱣᱟᱡᱽ ᱩᱴᱷᱟᱹᱣ ᱯᱮ ᱟᱨ ᱨᱚᱲ ᱯᱮ᱾ ᱟᱨ ᱱᱚᱣᱟ ᱫᱚ IT act ᱨᱮ ᱦᱤᱡᱩᱜ ᱠᱟᱱᱟ, ᱵᱚᱞᱮ ᱱᱚᱝᱠᱟ ᱩᱠᱩ ᱠᱩᱢᱵᱽᱲᱩ, ᱡᱟᱦᱟᱸᱭᱟᱜ ᱵᱷᱤᱰᱤᱭᱳᱢ ᱵᱮᱱᱟᱣᱟ, ᱡᱟᱦᱟᱸᱭᱟᱜ ᱩᱠᱩ ᱠᱟᱛᱮ ᱯᱷᱳᱴᱳᱢ ᱠᱷᱤᱪᱟᱹᱣᱟ, ᱠᱩᱲᱤ ᱜᱤᱫᱽᱨᱟᱹᱣᱟᱜ ᱠᱷᱟᱥ ᱠᱟᱭᱛᱮ, ᱟᱨ ᱥᱮ ᱟᱜᱟᱨ ᱟᱢ ᱛᱮᱦᱚᱸ ᱡᱟᱦᱟᱱᱟᱜ ᱵᱷᱤᱰᱤᱭᱳᱢ ᱵᱮᱱᱟᱣ ᱠᱟᱫᱟ ᱟᱹᱰᱤ ᱯᱟᱨᱥᱚᱱᱟᱞ ᱥᱯᱮᱥ ᱨᱮ, ᱵᱮᱰᱨᱩᱢ ᱨᱮ, ᱡᱟᱦᱟᱸᱭ ᱥᱟᱶ ᱟᱢᱟᱜ ᱠᱩᱥᱤ ᱛᱮᱦᱚᱸᱢ ᱵᱮᱱᱟᱣ ᱠᱟᱫᱟ, ᱟᱨ ᱜᱟᱹᱞᱛᱤ ᱛᱮ ᱟᱜᱟᱨ ᱡᱟᱦᱟᱸᱭ ᱚᱱᱟ ᱦᱟᱛ ᱨᱮ ᱯᱟᱲᱟᱣ ᱮᱱᱟ ᱟᱨ ᱩᱱᱤ ᱵᱷᱟᱭᱨᱟᱞᱮᱫ ᱠᱟᱱᱟ, ᱛᱚ ᱩᱱᱤ ᱜᱮ ᱡᱮᱞ ᱮ ᱪᱟᱞᱟᱜᱼᱟ, ᱟᱢ ᱨᱮᱫᱚ ᱟᱸᱪ ᱫᱚ ᱵᱟᱝ ᱯᱟᱲᱟᱜᱼᱟ᱾ ᱵᱩᱡᱷᱟᱹᱣ ᱫᱟᱯᱮ ᱥᱮ ᱵᱟᱝ? ᱚᱱᱟ ᱯᱟᱲᱦᱟᱣ ᱯᱮ, ᱟᱯᱮᱭᱟᱜ ᱪᱮᱫ ᱚᱫᱷᱤᱠᱟᱨ ᱠᱟᱱᱟ, ᱪᱮᱫ ᱟᱯᱮᱭᱟᱜ ᱦᱚᱠ ᱠᱟᱱᱟ, ᱚᱱᱟ ᱯᱟᱲᱦᱟᱣ ᱯᱮ, ᱚᱱᱟ ᱯᱟᱲᱦᱟᱣ ᱯᱮ, ᱚᱱᱟ ᱨᱮᱜᱮ ᱥᱚᱢᱟᱫᱷᱟᱱ ᱫᱚ ᱦᱩᱭᱩᱜᱼᱟ᱾ ᱟᱨ ᱱᱩᱠᱩ ᱚᱱᱮ ᱠᱚ ᱢᱮᱱ ᱞᱮᱠᱟ ᱵᱷᱮᱲᱤᱭᱟ ᱡᱟᱦᱟᱸᱭ ᱠᱚ ᱢᱮᱛᱟ ᱠᱚ ᱠᱟᱱᱟ, ᱱᱩᱠᱩ ᱛᱟᱹᱨᱩᱵ, ᱱᱩᱠᱩ ᱠᱩᱲᱤ ᱦᱚᱲ ᱡᱚᱡᱚᱢ ᱡᱮ ᱤᱭᱩᱴᱩᱵᱟᱨ ᱠᱚ ᱵᱮᱱᱟᱣ ᱠᱟᱱᱟ ᱵᱟᱝ, ᱠᱩᱲᱤ ᱠᱚ ᱡᱚᱢᱮᱫ ᱠᱚᱣᱟ, ᱩᱱᱠᱩᱣᱟᱜ ᱢᱟᱱ ᱥᱚᱢᱢᱟᱱ ᱟᱨ ᱨᱮᱥᱯᱮᱠᱴ, ᱟᱯᱮᱭᱟᱜ ᱠᱚᱱᱯᱷᱤᱰᱮᱱᱥ, ᱟᱯᱮ ᱡᱮ ᱩᱱᱟᱹᱜ ᱠᱚᱱᱯᱷᱤᱰᱮᱱᱥ ᱠᱟᱛᱮ ᱯᱮ ᱠᱟᱹᱢᱤ ᱠᱟᱱᱟ ᱯᱷᱤᱞᱢ ᱤᱱᱰᱟᱥᱴᱨᱤ ᱨᱮ, ᱩᱱᱟᱹᱜ ᱯᱮ ᱞᱟᱦᱟᱜ ᱠᱟᱱᱟ, ᱛᱚ ᱱᱩᱠᱩ ᱫᱚ ᱠᱟᱹᱦᱤ ᱱᱟ ᱠᱟᱹᱦᱤ ᱟᱯᱮᱭᱟᱜ ᱚᱱᱟ ᱟᱛᱢᱚᱵᱤᱥᱣᱟᱥ ᱵᱟᱠᱚ ᱧᱮᱞ ᱴᱷᱤᱠ ᱫᱟᱲᱮᱭᱟᱜ ᱠᱟᱱᱟ, ᱵᱟᱠᱚ ᱧᱮᱞ ᱥᱟᱦᱟᱣ ᱫᱟᱲᱮᱭᱟᱜ ᱠᱟᱱᱟ᱾ ᱱᱩᱠᱩᱣᱟᱜ ᱠᱟᱦᱱᱟ ᱫᱚ ᱠᱟᱱᱟ ᱵᱚᱞᱮ ᱠᱩᱲᱤ ᱫᱚ ᱡᱮᱢᱚᱱ ᱞᱟᱛᱟᱨ ᱨᱮᱠᱚ ᱛᱟᱦᱮᱱ, ᱫᱟᱵᱲᱟᱣ ᱠᱟᱛᱮ ᱠᱚ ᱛᱟᱦᱮᱱ, ᱟᱨ ᱮᱠᱫᱚᱢ ᱴᱩᱴᱩᱨᱤ ᱵᱟᱹᱴᱩᱨᱤ ᱠᱟᱛᱮ ᱠᱚ ᱛᱟᱦᱮᱱ, ᱟᱨ ᱡᱟᱦᱟᱱᱟᱜ ᱜᱮᱠᱚ ᱪᱤᱠᱟ ᱢᱮ, ᱨᱚᱲ ᱢᱮ ᱠᱚ ᱨᱮᱦᱚᱸ ᱟᱞᱚᱢ ᱡᱚᱵᱟᱵ ᱮᱢᱟ, ᱚᱱᱠᱟᱱ ᱠᱩᱲᱤ ᱦᱚᱲ ᱱᱩᱠᱩ ᱫᱚᱠᱚ ᱠᱩᱥᱤᱭᱟᱠᱚᱣᱟ᱾ ᱡᱟᱦᱟᱸᱭ ᱠᱩᱲᱤ ᱨᱟᱹᱥᱠᱟᱹ ᱡᱚᱱᱟᱜᱼᱟᱭ, ᱞᱟᱸᱫᱟ ᱡᱚᱱᱟᱜᱼᱟᱭ, ᱮᱱᱮᱡᱚᱜᱼᱟᱭ, ᱥᱮᱨᱮᱧᱟᱭ, ᱩᱱᱠᱩ ᱫᱚ ᱱᱩᱠᱩ ᱫᱚ ᱵᱟᱠᱚ ᱧᱮᱞ ᱥᱟᱦᱟᱣ ᱠᱚᱣᱟ᱾ ᱟᱨ ᱠᱩᱪ ᱵᱷᱤ ᱩᱱᱤ ᱠᱩᱲᱤ ᱨᱮ ᱵᱤᱯᱚᱛᱛᱤ ᱦᱤᱡᱩᱜᱼᱟ, ᱫᱩᱠ ᱦᱤᱡᱩᱜᱼᱟ, ᱛᱚ ᱚᱱᱟ ᱫᱩᱠ ᱨᱮ ᱱᱩᱠᱩ ᱫᱚ ᱚᱱᱟ ᱠᱚ ᱢᱮᱱ ᱞᱮᱠᱟ ᱵᱷᱮᱲᱤᱭᱟ ᱞᱮᱠᱟ ᱠᱚ ᱤᱥᱤᱲ ᱟᱠᱚ, ᱱᱩᱠᱩ ᱫᱚᱠᱚ ᱞᱟᱸᱫᱟᱭᱟ᱾ ᱛᱚ ᱱᱩᱠᱩ ᱫᱚ ᱠᱨᱤᱢᱤᱱᱟᱞ ᱠᱟᱱᱟ ᱠᱚ, ᱱᱩᱠᱩ ᱠᱨᱤᱢᱤᱱᱟᱞ ᱴᱷᱮᱱ ᱫᱚ ᱵᱚᱛᱚᱨᱚᱜ ᱨᱮᱭᱟᱜ ᱫᱚ ᱡᱟᱹᱨᱩᱲ ᱫᱚ ᱵᱟᱹᱱᱩᱜᱼᱟ᱾ ᱛᱚ ᱜᱟᱛᱮ ᱠᱚ, ᱨᱟᱡᱽᱱᱤ ᱢᱩᱨᱢᱩ ᱡᱟᱦᱟᱸ ᱠᱟᱛᱷᱟ ᱠᱚᱠᱤᱱ ᱞᱟᱹᱭ ᱠᱮᱜᱼᱟ, ᱚᱱᱟ ᱠᱚ ᱤᱫᱤ ᱠᱟᱛᱮ ᱟᱯᱮ ᱪᱮᱫ ᱞᱟᱹᱭ ᱥᱟᱱᱟᱭᱮᱫ ᱯᱮ, ᱠᱚᱢᱮᱱᱴ ᱟᱛᱮ ᱱᱤᱦᱟᱹᱛ ᱞᱟᱹᱭ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱱᱮᱠᱥᱴ ᱵᱷᱤᱰᱤᱭᱳ ᱵᱚᱱ ᱧᱟᱯᱟᱢᱟ᱾ ᱡᱚᱛᱚ ᱠᱚ ᱢᱩᱪᱟᱹᱫ ᱨᱮ ᱡᱚᱦᱟᱨ᱾